ᱡᱟᱢᱛᱟᱲᱟ ᱨᱮ ᱫᱷᱤᱨᱤ ᱠᱨᱮᱥᱟᱨ ᱨᱮᱭᱟᱜ ᱵᱤᱨᱳᱫᱷ ᱟᱹᱫᱤᱵᱟᱹᱥᱤ ᱠᱚᱣᱟᱜ᱾ ᱚᱵᱷᱤᱡᱳᱜᱽ, ᱵᱤᱱᱟᱹ ᱜᱨᱟᱢ ᱥᱚᱵᱷᱟ ᱛᱮᱜᱮ ᱦᱩᱭᱩᱜ ᱠᱟᱱ ᱛᱟᱦᱮᱱᱟ ᱠᱨᱮᱥᱟᱨ᱾ ᱟᱹᱫᱤᱵᱟᱹᱥᱤ ᱟᱹᱛᱩ ᱦᱚᱲ ᱠᱚ ᱟᱴᱚᱠ ᱠᱮᱫᱟ ᱠᱚ ᱫᱷᱤᱨᱤ ᱠᱨᱮᱥᱟᱨ᱾ ᱚᱵᱷᱤᱡᱳᱜᱽ, ᱫᱷᱤᱨᱤ ᱠᱨᱮᱥᱟᱨ ᱠᱷᱟᱹᱛᱤᱨ ᱛᱮ ᱡᱚ ᱯᱟᱠᱚᱲ ᱨᱮ ᱦᱩᱭᱩᱜᱼᱟ ᱦᱟᱹᱱ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱪᱟᱞᱱᱟ ᱯᱚᱧᱪᱟᱭᱮᱛ ᱨᱮ ᱢᱮᱱᱟᱜ ᱟᱠᱟᱫ ᱦᱟᱨᱪᱟᱱᱰᱤ ᱟᱛᱩ ᱨᱮ ᱢᱤᱫᱴᱟᱝ ᱫᱷᱤᱨᱤ ᱠᱨᱮᱥᱟᱨ ᱦᱩᱭᱩᱜ ᱞᱟᱹᱜᱤᱫ, ᱟᱨ ᱱᱚᱣᱟ ᱠᱨᱮᱥᱟᱨ ᱨᱮᱭᱟᱜ ᱵᱤᱨᱳᱫᱷ ᱮᱫ ᱠᱟᱱᱟ ᱠᱚ ᱟᱛᱩ ᱦᱚᱲ᱾ ᱚᱱᱟ ᱨᱮᱭᱟᱜ ᱪᱤᱛᱟᱹᱨ ᱦᱚᱸ ᱟᱯᱮ ᱯᱮ ᱧᱮᱞ ᱫᱟᱲᱮᱭᱟᱜ ᱠᱟᱱᱟ᱾ ᱟᱛᱩ ᱦᱚᱲ ᱠᱚᱣᱟᱜ ᱚᱵᱷᱤᱡᱳᱜᱽ ᱢᱮᱱᱟᱜ ᱟᱠᱟᱫ ᱡᱮ ᱵᱤᱱᱟᱹ ᱜᱨᱟᱢ ᱥᱚᱵᱷᱟ ᱛᱮᱜᱮ ᱱᱚᱰᱮ ᱠᱨᱮᱥᱟᱨ ᱦᱩᱭᱩᱜ ᱠᱟᱱᱟ, ᱟᱨ ᱡᱟᱦᱟᱸ ᱨᱮᱭᱟᱜ ᱟᱞᱮ ᱞᱮ ᱵᱤᱨᱳᱫᱷ ᱮᱫ ᱠᱟᱱᱟ᱾ ᱠᱨᱮᱥᱟᱨ ᱦᱩᱭᱩᱜ ᱠᱟᱱᱟ ᱡᱟᱦᱟᱸ ᱫᱚ ᱡᱟᱦᱟᱸᱭ ᱱᱚᱰᱮᱱ ᱠᱚ ᱡᱚᱢᱤᱱᱫᱟᱨ ᱦᱮᱱᱟᱜ ᱠᱚᱣᱟ, ᱩᱱᱠᱩ ᱟᱠᱚᱣᱟᱜ ᱚᱱᱩᱢᱚᱛᱤ ᱛᱮ, ᱢᱟᱱᱮ ᱡᱟᱦᱟᱸᱭ ᱠᱨᱮᱥᱟᱨ ᱢᱟᱹᱞᱤᱠ ᱠᱟᱱᱟᱭ ᱩᱱᱤ ᱥᱟᱞᱟᱜ ᱠᱚ ᱠᱟᱛᱷᱟᱣ ᱟᱠᱟᱫᱟ ᱟᱨ ᱩᱱᱤ ᱠᱚ ᱮᱢ ᱠᱟᱣᱫᱮᱭᱟ ᱟᱨ ᱚᱸᱰᱮ ᱠᱨᱮᱥᱟᱨ ᱠᱚ ᱵᱟᱹᱭᱥᱟᱹᱣᱮᱫ ᱠᱟᱱᱟ᱾ ᱢᱮᱱᱠᱷᱟᱱ ᱱᱚᱰᱮᱱ ᱠᱚ ᱡᱟᱦᱟᱸᱭ ᱫᱚ ᱱᱚᱣᱟ ᱯᱟᱥᱟᱯᱟᱥᱤ ᱨᱮᱱ ᱡᱟᱭᱜᱟ ᱣᱟᱞᱟ ᱦᱮᱱᱟᱜ ᱠᱚᱣᱟ, ᱩᱱᱠᱩ ᱦᱚᱸ ᱱᱚᱣᱟ ᱨᱮᱭᱟᱜ ᱵᱟᱰᱟᱭ ᱵᱟᱹᱱᱩᱜᱼᱟ, ᱥᱮ ᱱᱚᱣᱟ ᱟᱹᱛᱩ ᱜᱟᱶᱛᱟ ᱨᱮᱱ ᱡᱟᱦᱟᱸᱭ ᱫᱚ ᱢᱟᱹᱡᱷᱤ ᱯᱨᱚᱫᱷᱟᱱ ᱥᱮ ᱱᱚᱣᱟ ᱟᱹᱛᱩ ᱨᱮᱱ ᱜᱩᱱᱤ ᱜᱩᱨᱤᱵ ᱠᱚ, ᱩᱱᱠᱩ ᱠᱚᱦᱚᱸ ᱵᱟᱠᱚ ᱵᱟᱰᱟᱭᱟ᱾ ᱟᱫᱚ ᱚᱱᱟ ᱞᱮᱠᱟᱛᱮ ᱟᱞᱮᱭᱟᱜ ᱠᱟᱦᱱᱟ ᱫᱚ ᱱᱤᱭᱟᱹ ᱜᱮ ᱠᱟᱱᱟ ᱡᱮ ᱱᱚᱣᱟ ᱠᱨᱮᱥᱟᱨ ᱡᱩᱫᱤ ᱦᱩᱭᱩᱜᱼᱟ, ᱛᱚ ᱱᱚᱣᱟ ᱟᱰᱮᱯᱟᱥᱮ ᱨᱮᱭᱟᱜ ᱡᱟᱦᱟᱸ ᱡᱚᱢᱤᱱᱫᱟᱨ ᱦᱮᱱᱟᱜ ᱠᱚᱣᱟ, ᱡᱟᱭᱜᱟ ᱠᱷᱮᱛᱤ ᱭᱳᱜᱽᱭᱚ ᱡᱟᱭᱜᱟ ᱦᱮᱱᱟᱜᱼᱟ, ᱚᱱᱟ ᱨᱮ ᱯᱷᱚᱥᱚᱞ ᱵᱟᱝ ᱦᱩᱭᱩᱜᱼᱟ᱾ ᱥᱟᱶᱛᱮ ᱱᱚᱣᱟ ᱠᱨᱮᱥᱟᱨ ᱨᱮᱭᱟᱜ ᱡᱟᱦᱟᱸ ᱫᱚ ᱫᱷᱤᱨᱤ ᱨᱮᱭᱟᱜ ᱫᱷᱩᱣᱟᱹ ᱚᱴᱟᱝᱚᱜᱼᱟ, ᱚᱱᱟ ᱠᱷᱟᱹᱛᱤᱨ ᱛᱮ ᱱᱚᱰᱮ ᱟᱹᱰᱤᱜᱟᱱ ᱨᱳᱜᱽ ᱟᱡᱟᱨ ᱦᱚᱸ ᱦᱩᱭᱩᱜᱼᱟ᱾ ᱥᱟᱶᱛᱮ ᱱᱚᱰᱮ ᱡᱟᱦᱟᱸ ᱛᱤᱱᱟᱹᱜ ᱜᱟᱹᱭ ᱰᱟᱝᱨᱟ ᱠᱚᱦᱚᱸ ᱠᱚ ᱟᱹᱛᱤᱧ ᱞᱟᱹᱜᱤᱫ ᱠᱚ ᱦᱤᱡᱩᱜᱼᱟ, ᱩᱱᱠᱩ ᱠᱚᱦᱚᱸ ᱢᱚᱡᱽ ᱥᱟᱺᱦᱤᱡ ᱜᱷᱟᱥ ᱡᱚᱢ ᱵᱟᱠᱚ ᱧᱟᱢᱟ᱾ ᱥᱟᱶᱛᱮ ᱱᱚᱣᱟ ᱦᱚᱨᱛᱮ ᱟᱞᱮ ᱦᱤᱡᱩᱜ ᱪᱟᱞᱟᱜ ᱞᱟᱹᱜᱤᱫ ᱦᱚᱸᱞᱮ ᱯᱨᱚᱵᱷᱟᱵᱤᱛᱚᱜᱼᱟ, ᱪᱮᱫᱟᱜ ᱥᱮ ᱟᱹᱰᱤᱜᱟᱱ ᱫᱷᱩᱣᱟᱹ ᱠᱚ ᱚᱴᱟᱝᱚᱜᱼᱟ᱾ ᱚᱱᱟ ᱞᱮᱠᱟᱛᱮ ᱟᱞᱮ ᱞᱮ ᱢᱮᱱᱮᱫ ᱠᱟᱱᱟ, ᱱᱚᱣᱟ ᱠᱨᱮᱥᱟᱨ ᱫᱚ ᱟᱞᱚ ᱦᱩᱭᱩᱜ ᱢᱟ ᱟᱨ ᱵᱟᱞᱮ ᱦᱩᱭ ᱦᱚᱪᱚᱣᱟᱜᱼᱟ᱾ ᱱᱚᱣᱟ ᱨᱮᱭᱟᱜ ᱜᱨᱟᱢ ᱥᱚᱵᱷᱟ ᱫᱚ ᱵᱟᱝ ᱦᱩᱭ ᱠᱟᱱᱟ, ᱪᱮᱫᱟᱜ ᱥᱮ ᱟᱞᱮ ᱢᱟᱹᱞᱤᱠ ᱦᱚᱸᱞᱮ ᱠᱩᱞᱤ ᱠᱮᱫᱮᱭᱟ, ᱥᱟᱶᱛᱮ ᱱᱚᱰᱮᱱ ᱠᱚ ᱡᱟᱦᱟᱸᱭ ᱱᱚᱣᱟ ᱡᱟᱹᱢᱤᱱ ᱨᱮᱭᱟᱛᱤ ᱠᱟᱱᱟ ᱠᱚ, ᱩᱱᱠᱩ ᱠᱚ ᱢᱮᱱᱫᱟ ᱵᱚᱞᱮ ᱟᱞᱮ ᱫᱚ ᱱᱚᱣᱟ ᱨᱮᱭᱟᱜ ᱫᱚ ᱜᱨᱟᱢ ᱥᱚᱵᱷᱟ ᱫᱚ ᱵᱟᱞᱮ ᱠᱚᱨᱟᱣ ᱠᱟᱫᱟ᱾ ᱟᱨ ᱧᱮᱞ ᱦᱚᱸᱞᱮ ᱧᱮᱞ ᱠᱮᱫᱟ ᱵᱚᱞᱮ ᱥᱟᱱᱟᱢ ᱜᱮ ᱛᱤᱱᱟᱹᱜ ᱯᱮᱯᱟᱨ ᱦᱮᱱᱟᱜ ᱥᱚᱵ ᱜᱮ ᱤᱞᱤᱜᱟᱞ ᱜᱮᱭᱟ᱾ ᱟᱨ ᱱᱚᱣᱟ ᱯᱟᱥᱟᱯᱟᱥᱤ ᱨᱮ ᱚᱱᱠᱟ ᱵᱟᱨᱭᱟ ᱥᱠᱩᱞ ᱦᱚᱸ ᱦᱮᱱᱟᱜᱼᱟ, ᱩᱱᱠᱩ ᱯᱟᱲᱦᱟᱜ ᱞᱟᱹᱜᱤᱫ ᱛᱮ ᱩᱱᱠᱩ ᱦᱚᱸᱠᱚ ᱯᱨᱚᱵᱷᱟᱵᱤᱛᱚᱜᱼᱟ ᱢᱮᱱᱛᱮ᱾ ᱟᱨ ᱥᱟᱶᱛᱮ ᱱᱚᱣᱟ ᱨᱳᱰ ᱛᱮ ᱠᱟᱹᱴᱤᱡ ᱩᱴᱤᱡ ᱜᱤᱫᱽᱨᱟᱹ ᱥᱠᱩᱞ ᱠᱚᱠᱚ ᱦᱤᱡᱩᱜ ᱪᱟᱞᱟᱜᱼᱟ, ᱩᱱᱠᱩ ᱠᱚᱦᱚᱸ ᱢᱟᱱᱮ ᱚᱱᱟ ᱮᱨᱤᱭᱟ ᱛᱮᱠᱚ ᱯᱨᱚᱵᱷᱟᱵᱤᱛᱚᱜᱼᱟ᱾ ᱚᱱᱟ ᱞᱮᱠᱟᱛᱮ ᱟᱞᱮ ᱟᱛᱳ ᱨᱮᱱ ᱦᱚᱲᱟᱜ ᱥᱚᱦᱢᱚᱛᱤ ᱠᱟᱱᱟ ᱡᱮ ᱱᱚᱰᱮ ᱠᱨᱮᱥᱟᱨ ᱟᱞᱚ ᱦᱩᱭᱩᱜ ᱢᱟ ᱟᱨ ᱵᱟᱞᱮ ᱦᱩᱭ ᱦᱚᱪᱚᱣᱟᱜᱼᱟ᱾ ᱟᱵᱚ ᱡᱟᱦᱟᱸ 25 ᱚᱱᱩᱥᱩᱪᱤ ᱡᱟᱭᱜᱟ ᱨᱮ ᱫᱚ ᱡᱟᱦᱟᱸ ᱫᱚ ᱵᱤᱱᱟᱹ ᱜᱨᱟᱢ ᱥᱚᱵᱷᱟ ᱛᱮ ᱢᱟᱱᱮ ᱱᱚᱣᱟ ᱠᱚ ᱡᱤᱱᱤᱥ ᱫᱚ ᱵᱟᱝ ᱦᱩᱭᱩᱜᱼᱟ ᱮᱱᱛᱮ᱾ ᱟᱫᱚ ᱦᱚ ᱥᱟᱹᱠᱤ ᱠᱤ ᱩᱱᱤ ᱢᱟᱹᱞᱤᱠ ᱪᱮᱫ ᱞᱮᱠᱟ ᱠᱟᱛᱮ ᱚᱱᱩᱢᱚᱛᱤᱭ ᱧᱟᱢ ᱟᱠᱟᱫᱟ, ᱛᱚ ᱚᱱᱠᱟ ᱠᱟᱛᱮ ᱱᱚᱰᱮ ᱟᱡ ᱠᱨᱮᱥᱟᱨᱮ ᱵᱟᱹᱭᱥᱟᱹᱣᱮᱫ ᱠᱟᱱᱟ᱾ ᱢᱮᱱᱠᱷᱟᱱ ᱡᱟᱦᱟᱸ 25 ᱚᱱᱩᱥᱩᱪᱤ ᱡᱟᱭᱜᱟ ᱨᱮᱫᱚ ᱢᱟᱱᱮ ᱜᱨᱟᱢ ᱥᱚᱵᱷᱟ ᱵᱤᱱᱟᱹ ᱛᱮᱫᱚ ᱡᱟᱦᱟᱱᱟᱜ ᱱᱚᱰᱮ ᱯᱷᱮᱠᱴᱨᱤ ᱭᱟ ᱡᱟᱦᱟᱱᱟᱜ ᱜᱮ ᱪᱮᱫ ᱜᱮ ᱵᱟᱝ ᱦᱩᱭ ᱫᱟᱲᱮᱭᱟᱜᱼᱟ᱾ ᱟᱛᱳ ᱦᱚᱲ ᱠᱚᱣᱟᱜ ᱚᱵᱷᱤᱡᱳᱜᱽ ᱠᱟᱱ ᱛᱟᱠᱚᱣᱟ ᱡᱮ ᱱᱚᱣᱟ ᱡᱟᱦᱟᱸ ᱠᱨᱮᱥᱟᱨ ᱱᱤᱛ ᱦᱩᱭ ᱞᱮᱱᱠᱷᱟᱱ ᱟᱞᱮ ᱥᱩᱨ ᱥᱩᱯᱩᱨ ᱨᱮ ᱡᱟᱦᱟᱸ ᱱᱤᱛ ᱦᱩᱲᱩ ᱨᱚᱦᱚᱭ ᱠᱷᱮᱛ ᱠᱚ ᱢᱮᱱᱟᱜ ᱟᱠᱟᱫ, ᱱᱚᱣᱟ ᱠᱚ ᱥᱟᱱᱟᱢ ᱵᱟᱹᱲᱤᱡ ᱪᱟᱵᱟᱜᱼᱟ᱾ ᱟᱨ ᱱᱤᱛ ᱡᱟᱦᱟᱸ ᱟᱞᱮ ᱦᱩᱲᱩ ᱞᱮ ᱨᱚᱦᱚᱭ ᱠᱟᱫᱟ, ᱱᱚᱣᱟ ᱪᱮᱛᱟᱱ ᱨᱮᱦᱚᱸ ᱟᱹᱰᱤ ᱢᱟᱨᱟᱝ ᱦᱟᱹᱱ ᱦᱩᱭᱩᱜᱼᱟ᱾ ᱟᱨ ᱫᱟᱨᱟᱭ ᱠᱟᱱ ᱚᱠᱛᱚ ᱨᱮ ᱟᱞᱮ ᱱᱟᱯᱟᱭ ᱥᱮᱫ ᱛᱮ ᱱᱚᱣᱟ ᱡᱚ ᱯᱟᱠᱚᱲ ᱨᱮᱭᱟᱜ ᱞᱟᱵᱷ ᱵᱟᱝᱞᱮ ᱧᱟᱢ ᱫᱟᱲᱮᱭᱟᱜᱼᱟ᱾ ᱛᱚ ᱯᱷᱤᱨ ᱚᱱᱠᱟ ᱠᱟᱛᱮ ᱜᱮ ᱱᱤᱛᱚᱜ ᱡᱚᱵᱚᱨᱡᱚᱥᱛᱤ ᱠᱟᱹᱢᱤ ᱪᱟᱹᱞᱩᱜ ᱠᱟᱱ ᱜᱮᱭᱟ᱾ ᱟᱞᱮ ᱞᱮ ᱢᱮᱛᱟ ᱠᱚ ᱠᱟᱱᱟ, "ᱵᱚᱱᱫᱚᱭ ᱯᱮ, ᱵᱚᱱᱫᱚᱭ ᱯᱮ", ᱢᱮᱱᱠᱷᱟᱱ ᱵᱟᱠᱚ ᱵᱚᱱᱫᱚ ᱟᱠᱟᱫᱼᱟ᱾ ᱛᱚ ᱚᱱᱟ ᱤᱭᱟᱹᱛᱮ ᱟᱞᱮ ᱱᱤᱭᱟᱹ ᱠᱳᱥᱤᱥ ᱜᱮ ᱢᱮᱱᱟᱜ ᱞᱮᱭᱟ ᱡᱮ ᱵᱚᱱᱫᱚ ᱡᱮᱢᱚᱱ ᱦᱩᱭᱩᱜ ᱢᱟ᱾ ᱟᱨ ᱡᱟᱦᱟᱸ ᱮᱱᱛᱮ ᱯᱨᱚᱫᱩᱥᱚᱱ ᱯᱷᱮᱞᱟᱜᱼᱟ ᱥᱮ, ᱢᱮᱱᱠᱷᱟᱱ ᱟᱵᱚᱣᱟᱜ ᱜᱮ ᱚᱱᱟᱨᱮ ᱱᱩᱠᱥᱟᱱ ᱦᱩᱭᱩᱜ ᱛᱟᱵᱚᱱᱟ, ᱪᱟᱥᱵᱟᱥ ᱵᱟᱝ ᱦᱩᱭᱩᱜᱼᱟ᱾ ᱛᱚ ᱮᱱᱠᱷᱟᱱ ᱡᱚᱛᱚ ᱦᱚᱲ ᱴᱷᱮᱱ ᱱᱤᱭᱟᱹ ᱜᱮ ᱢᱮᱱᱟ ᱡᱮ ᱟᱞᱮ ᱟᱹᱛᱩ ᱦᱚᱲ ᱜᱚᱲᱚ ᱟᱞᱮ ᱯᱮ, ᱟᱨ ᱡᱮᱢᱚᱱ ᱵᱚᱱ ᱵᱚᱱᱫᱚ ᱠᱟᱜ ᱢᱟ, ᱱᱚᱣᱟ ᱜᱮ ᱢᱮᱱ ᱠᱟᱛᱮ ᱢᱟ ᱤᱧ ᱥᱮᱫ ᱠᱷᱚᱱ ᱡᱚᱦᱟᱨ᱾ ᱟᱛᱳ ᱦᱚᱲ ᱠᱚᱣᱟᱜ ᱡᱟᱦᱟᱸ ᱢᱟᱨᱟᱝ ᱚᱵᱷᱤᱡᱳᱜᱽ ᱠᱟᱱᱟ ᱡᱮ ᱱᱚᱣᱟ ᱡᱟᱢᱛᱟᱲᱟ ᱡᱤᱞᱟ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱟᱫᱚ ᱯᱷᱤᱯᱛᱷ ᱥᱤᱰᱩᱞ ᱞᱮᱠᱟᱛᱮ ᱯᱮᱥᱟ ᱮᱠᱴ ᱦᱚᱸ ᱢᱮᱱᱟᱜ ᱟᱠᱟᱫᱼᱟ, ᱢᱮᱱᱠᱷᱟᱱ ᱪᱮᱠᱟᱛᱮ ᱱᱚᱰᱮ ᱵᱤᱱᱟ ᱜᱨᱟᱢ ᱥᱚᱵᱷᱟ ᱨᱮᱭᱟᱜ ᱚᱱᱩᱢᱚᱛᱤ ᱧᱟᱢ ᱠᱟᱛᱮ ᱱᱚᱰᱮ ᱠᱨᱮᱥᱟᱨ ᱵᱟᱹᱭᱥᱟᱹᱜ ᱠᱟᱱᱟ? ᱥᱟᱶ ᱥᱟᱶᱛᱮ ᱟᱛᱳ ᱦᱚᱲ ᱱᱚᱣᱟ ᱦᱚᱸ ᱠᱩᱠᱞᱤ ᱠᱚ ᱨᱟᱠᱟᱵ ᱠᱟᱫᱟ, ᱱᱚᱣᱟ ᱠᱨᱮᱥᱟᱨ ᱡᱟᱦᱟᱸ ᱱᱤᱛ ᱦᱩᱭᱩᱜ ᱠᱟᱱᱟ, ᱱᱚᱣᱟ ᱵᱟᱵᱚᱛ ᱛᱮ ᱯᱨᱚᱥᱟᱥᱚᱱ ᱦᱚᱸ ᱪᱮᱫᱟᱜ ᱛᱷᱤᱨ ᱢᱮᱱᱟᱜ ᱟᱠᱟᱫ ᱠᱚᱣᱟ? ᱟᱛᱳ ᱦᱚᱲ ᱠᱚᱣᱟᱜ ᱱᱚᱣᱟ ᱚᱵᱷᱤᱡᱳᱜᱽ ᱛᱟᱭᱚᱢ ᱱᱤᱛ ᱠᱨᱮᱥᱟᱨ ᱵᱮᱱᱟᱣ ᱨᱮᱭᱟᱜ ᱠᱟᱹᱢᱤ ᱦᱚᱨᱟ ᱫᱚ ᱵᱚᱱᱫᱚ ᱦᱟᱛᱟᱲ ᱜᱮᱭᱟ, ᱢᱮᱱᱠᱷᱟᱱ ᱟᱛᱳ ᱦᱚᱲ ᱠᱚᱣᱟᱜ ᱞᱟᱹᱭ ᱠᱟᱱ ᱛᱟᱠᱚᱣᱟ ᱯᱷᱤᱯᱛᱷ ᱥᱤᱰᱩᱞ ᱮᱨᱤᱭᱟ ᱨᱮ ᱪᱤᱠᱟᱛᱮ ᱵᱮᱟᱭᱤᱱᱤ ᱞᱮᱠᱟᱛᱮ ᱠᱟᱹᱢᱤ ᱦᱚᱨᱟ ᱪᱟᱞᱟᱜ ᱠᱟᱱᱟ᱾ ᱡᱟᱢᱛᱟᱲᱟ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾